ᱛᱚ ᱜᱟᱛᱮ ᱠᱚ, ᱟᱨᱦᱚᱸ ᱢᱤᱫ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱛᱮᱦᱮᱧ ᱫᱚᱧ ᱞᱟᱹᱭ ᱟᱵᱚᱱᱟ, ᱛᱮᱦᱮᱧ ᱫᱚᱧ ᱩᱫᱩᱜ ᱟᱵᱚᱱᱟ ᱡᱮ ᱵᱚᱞᱮ ᱟᱡ ᱨᱮᱱ ᱵᱟᱵᱟ ᱦᱚᱲ ᱜᱮ, ᱟᱡ ᱨᱮᱱ ᱱᱤᱡᱮᱨ ᱡᱩᱨᱤ ᱛᱟᱭ ᱜᱮ ᱱᱟᱦᱟᱜ ᱟᱡ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱵᱟᱹᱦᱩ ᱠᱩᱲᱤᱭᱟᱜ ᱦᱚᱴᱚᱜ ᱢᱟᱜ ᱴᱩᱠᱨᱟᱹ ᱠᱟᱛᱮ ᱜᱚᱴᱟ ᱟᱛᱳ ᱴᱚᱞᱟᱭ ᱟᱥᱮᱱᱮᱫ ᱠᱟᱱᱟ, ᱥᱮ ᱵᱟᱝ ᱢᱩᱪᱟᱹᱫ ᱨᱮ ᱛᱷᱟᱱᱟ ᱛᱮᱭ ᱪᱟᱞᱟᱣ ᱮᱱᱟ᱾ ᱛᱚ ᱤᱧ ᱥᱟᱢᱟᱝ ᱨᱮ ᱡᱟᱦᱟᱸ ᱞᱮᱠᱟ ᱱᱚᱣᱟ ᱜᱷᱚᱴᱚᱱᱟ ᱦᱮᱡ ᱠᱟᱱᱟ, ᱛᱮᱦᱮᱧ ᱫᱚ ᱱᱚᱣᱟ ᱜᱷᱚᱴᱚᱱᱟᱧ ᱞᱟᱹᱭ ᱟᱵᱚᱱᱟ᱾ ᱦᱮᱸ ᱜᱟᱛᱮ ᱠᱚ, ᱵᱤᱥᱛᱟᱨᱤᱛᱚ ᱵᱷᱟᱵᱮ ᱵᱚᱱ ᱜᱟᱞᱢᱟᱨᱟᱜᱼᱟ ᱡᱮ ᱱᱚᱣᱟ ᱜᱷᱚᱴᱚᱱᱟ ᱚᱠᱟ ᱨᱮᱱᱟᱜ ᱠᱟᱱᱟ᱾ ᱯᱷᱩᱞ ᱮᱠᱥᱯᱞᱮᱱ ᱠᱟᱛᱮᱧ ᱩᱫᱩᱜ ᱟᱵᱚᱱᱟ ᱥᱮᱧ ᱞᱟᱹᱭ ᱟᱵᱚᱱᱟ, ᱟᱵᱚ ᱵᱚᱱ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ ᱢᱟᱫᱽᱫᱷᱚᱢ ᱛᱮ ᱡᱮ ᱱᱩᱭ ᱵᱟᱵᱟ ᱦᱚᱲ, ᱟᱯᱮ ᱛᱷᱟᱢᱵᱱᱮᱞ ᱨᱮᱯᱮ ᱧᱮᱞ ᱠᱮᱫ ᱜᱮᱭᱟ ᱡᱮ ᱩᱱᱤ ᱵᱟᱵᱟ ᱦᱚᱲ ᱟᱡ ᱨᱮᱱ ᱟᱭᱳ ᱦᱚᱲᱟᱜ ᱡᱮ ᱦᱚᱴᱚᱜ ᱢᱟᱜ ᱠᱟᱛᱮ ᱜᱚᱴᱟ ᱫᱩᱱᱤᱭᱟᱹᱭ ᱫᱟᱬᱟ ᱠᱮᱫᱟ, ᱟᱨ ᱥᱮ ᱵᱟᱝ ᱢᱩᱪᱟᱹᱫ ᱨᱮ ᱟᱨᱦᱚᱸ ᱛᱷᱟᱱᱟᱭ ᱪᱟᱞᱟᱣ ᱞᱮᱱᱟ᱾ ᱛᱚ ᱱᱚᱣᱟ ᱢᱟᱢᱞᱟ ᱪᱮᱫ ᱠᱟᱱᱟ ᱱᱤᱭᱟᱹ ᱜᱤᱧ ᱞᱟᱹᱭ ᱟᱵᱚᱱᱟ, ᱴᱷᱤᱠ ᱜᱮᱭᱟ? ᱛᱚ ᱵᱟᱱᱟᱣᱟ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱯᱟᱹᱦᱤᱞ ᱨᱮ ᱤᱱᱴᱨᱳ ᱨᱮᱜᱮᱧ ᱞᱟᱹᱭᱟᱫ ᱯᱮᱭᱟ ᱡᱮ ᱢᱤᱫᱴᱮᱡ ᱜᱚᱜᱚ ᱦᱚᱲ ᱡᱮ ᱟᱡ ᱨᱮᱱ ᱱᱤᱡᱮᱨ ᱵᱟᱵᱟ ᱦᱚᱲ ᱜᱮ ᱢᱟᱜ ᱜᱚᱡ ᱠᱮᱫᱮᱭᱟ, ᱦᱚᱴᱚᱜ ᱮ ᱢᱟᱜ ᱠᱩᱴᱨᱟᱹ ᱠᱮᱫ ᱛᱟᱭᱟ ᱟᱨ ᱜᱚᱴᱟ ᱟᱹᱛᱩᱭ ᱟᱥᱮᱱ ᱠᱮᱫᱮᱭᱟ, ᱜᱚᱴᱟ ᱴᱚᱞᱟ ᱯᱟᱲᱟᱭ ᱟᱥᱮᱱ ᱠᱮᱫᱮᱭᱟ᱾ ᱴᱚᱞᱟ ᱯᱟᱲᱟ ᱟᱥᱮᱱ ᱠᱟᱛᱮ ᱱᱟᱦᱟᱜ ᱢᱩᱪᱟᱹᱫ ᱨᱮ ᱟᱨᱦᱚᱸ ᱚᱱᱟ ᱵᱚᱦᱚᱜ ᱥᱟᱵ ᱠᱟᱛᱮ ᱜᱮ ᱛᱷᱟᱱᱟ ᱨᱮ ᱪᱟᱞᱟᱣ ᱮᱱᱟ᱾ ᱦᱮᱸ ᱜᱟᱛᱮ ᱠᱚ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱱᱟᱦᱟᱜ ᱡᱟᱦᱟᱸ ᱜᱷᱚᱴᱚᱱᱟᱧ ᱞᱟᱹᱭ ᱟᱵᱚᱱᱟ, ᱱᱚᱣᱟ ᱜᱷᱚᱴᱚᱱᱟ ᱫᱚ ᱠᱟᱱᱟ ᱱᱟᱦᱟᱜ ᱵᱤᱦᱟᱨ ᱯᱚᱱᱚᱛ ᱨᱮᱱᱟᱜ ᱯᱩᱨᱱᱤᱭᱟ ᱡᱮᱞᱟ ᱨᱮᱱᱟᱜ ᱠᱟᱱᱟ᱾ ᱦᱮᱸ ᱜᱟᱛᱮ ᱠᱚ, ᱯᱩᱨᱱᱤᱭᱟ ᱡᱮᱞᱟ ᱨᱮᱱᱟᱜ ᱠᱟᱱᱟ ᱱᱚᱣᱟ ᱜᱷᱚᱴᱚᱱᱟ ᱫᱚ, ᱴᱷᱤᱠ ᱜᱮᱭᱟ? ᱛᱚ ᱭᱟᱨ ᱜᱟᱛᱮ ᱠᱚ, ᱡᱟᱦᱟᱸ ᱞᱮᱠᱟᱧ ᱵᱟᱲᱟᱭ ᱧᱟᱢ ᱠᱟᱜᱼᱟ ᱡᱮ ᱵᱚᱞᱮ ᱢᱤᱫᱴᱮᱡ ᱯᱚᱨᱤᱵᱟᱨ ᱨᱮ ᱱᱟᱦᱟᱜ ᱵᱟᱨ ᱦᱟᱲᱟᱢ ᱵᱩᱰᱷᱤ ᱠᱤᱱ ᱛᱟᱦᱮᱸ ᱠᱟᱱᱟ, ᱱᱟᱦᱟᱜ ᱠᱩᱲᱤ ᱠᱚᱲᱟ ᱠᱟᱱ ᱜᱮᱭᱟ ᱠᱤᱱ᱾ ᱢᱚᱴᱟᱢᱩᱴᱤ 12 ᱥᱟᱞ ᱜᱟᱱ ᱩᱱᱠᱤᱱ ᱥᱚᱝᱥᱟᱨ ᱠᱟᱛᱮ ᱦᱩᱭ ᱪᱩᱠᱟᱹᱣ ᱠᱟᱱ ᱛᱟᱹᱠᱤᱱᱟ᱾ 12 ᱥᱟᱞ ᱢᱟᱲᱟᱝ ᱨᱮ ᱱᱩᱠᱤᱱ ᱦᱟᱸᱜ ᱠᱤᱱ ᱵᱟᱯᱞᱟ ᱞᱮᱱᱟ, ᱵᱟᱯᱞᱟ ᱠᱟᱛᱮ ᱥᱚᱝᱥᱟᱨ ᱞᱮᱫᱟ ᱠᱤᱱ, ᱥᱚᱝᱥᱟᱨ ᱠᱟᱛᱮ ᱛᱟᱦᱮᱸ ᱠᱟᱱᱟ ᱠᱤᱱ, ᱟᱹᱰᱤ ᱢᱚᱡᱽ ᱜᱮᱠᱤᱱ ᱛᱟᱦᱮᱸ ᱠᱟᱱᱟ᱾ ᱟᱫᱚ ᱟᱵᱚ ᱵᱚᱱ ᱵᱟᱲᱟᱭ ᱜᱮᱭᱟ, ᱠᱩᱲᱤ ᱦᱚᱸ ᱵᱟᱝᱠᱚ ᱠᱚᱢᱟᱣᱟ ᱟᱨ ᱠᱚᱲᱟ ᱦᱚᱸ ᱵᱟᱝᱵᱚᱱ ᱠᱚᱢᱟᱣᱟ, ᱟᱵᱚ ᱢᱚᱡᱽ ᱛᱮᱜᱮ ᱵᱚᱱ ᱵᱟᱲᱟᱭ ᱜᱮᱭᱟ᱾ ᱛᱚ ᱭᱟᱨ ᱜᱟᱛᱮ ᱠᱚ, ᱱᱚᱣᱟ ᱡᱟᱦᱟᱸ ᱵᱷᱤᱰᱤᱭᱳᱧ ᱞᱟᱹᱭᱮᱫ ᱠᱟᱱᱟ, ᱱᱚᱣᱟ ᱵᱷᱤᱰᱤᱭᱳ ᱡᱟᱦᱟᱸᱧ ᱞᱟᱹᱭ ᱟᱵᱚᱱ ᱠᱟᱱᱟ, ᱱᱚᱣᱟ ᱵᱷᱤᱰᱤᱭᱳ ᱨᱮᱫᱚ ᱱᱟᱦᱟᱜ ᱩᱱᱤ ᱠᱚᱲᱟ ᱡᱟᱦᱟᱸᱭ ᱢᱮᱱᱟᱭᱟ, ᱩᱱᱤ ᱠᱚᱲᱟ ᱫᱚ ᱮᱴᱟᱜ ᱠᱩᱲᱤ ᱥᱟᱶᱛᱮ ᱪᱟᱠᱠᱟᱨ ᱪᱟᱞᱟᱜ ᱞᱟᱜᱟᱣ ᱮᱱ ᱛᱟᱭᱟ᱾ ᱦᱮᱸ ᱜᱟᱛᱮ ᱠᱚ, ᱱᱮᱜᱼᱮ ᱱᱤᱭᱟᱹ ᱜᱮ ᱟᱫᱚᱛ ᱠᱷᱟᱨᱟᱯ ᱛᱟᱵᱚᱱ, ᱡᱮ ᱵᱚᱞᱮ ᱢᱤᱫᱴᱮᱡ ᱠᱩᱲᱤ ᱦᱚᱸ ᱟᱭᱢᱟ ᱟᱭᱢᱟ ᱵᱷᱤᱰᱤᱭᱳ ᱨᱮᱜᱮ ᱧᱮᱞ ᱵᱟᱲᱟ ᱟᱠᱟᱫ ᱱᱚᱝᱠᱟ, ᱡᱮ ᱵᱚᱞᱮ ᱢᱤᱫᱴᱮᱡ ᱠᱩᱲᱤ ᱦᱚᱸ ᱠᱚᱲᱟ ᱥᱟᱶᱛᱮ ᱥᱚᱝᱥᱟᱨ ᱪᱮᱛᱟᱱ ᱠᱷᱚᱡ ᱦᱚᱸ ᱜᱟᱛᱮ ᱛᱟᱦᱮᱸ ᱫᱟᱲᱮᱭᱟᱜᱼᱟ, ᱟᱨ ᱥᱮ ᱵᱟᱝ ᱢᱤᱫᱴᱮᱡ ᱠᱚᱲᱟ ᱦᱚᱸ ᱥᱚᱝᱥᱟᱨ ᱪᱮᱛᱟᱱ ᱠᱷᱚᱡ ᱢᱤᱫᱴᱮᱡ ᱠᱩᱲᱤ ᱥᱟᱶᱛᱮ ᱜᱟᱛᱮ ᱛᱟᱦᱮᱸ ᱫᱟᱲᱮᱭᱟᱜᱼᱟ᱾ ᱟᱵᱚ ᱢᱚᱡᱽ ᱛᱮᱜᱮ ᱵᱚᱱ ᱧᱮᱞ ᱠᱟᱜᱼᱟ᱾ ᱛᱚᱵᱮ ᱭᱟᱨ ᱜᱟᱛᱮ ᱠᱚ, ᱤᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ, ᱡᱟᱦᱟᱸ ᱫᱚ ᱠᱚᱲᱟ ᱜᱮ ᱱᱚᱝᱠᱟᱭ ᱜᱟᱹᱞᱛᱤᱭᱮᱫ ᱠᱟᱱᱟ᱾ ᱱᱟᱦᱟᱜ ᱱᱚᱝᱠᱟ ᱦᱩᱭᱩᱜ ᱠᱟᱱᱟ ᱜᱷᱚᱴᱚᱱᱟ ᱫᱚ, ᱡᱮ ᱵᱚᱞᱮ ᱩᱱᱤ ᱡᱟᱦᱟᱸᱭ ᱠᱚᱲᱟ ᱠᱟᱱᱟᱭ, ᱠᱚᱲᱟ ᱫᱚ ᱱᱟᱦᱟᱜ ᱢᱤᱫᱴᱮᱡ ᱠᱩᱲᱤ ᱥᱟᱶᱛᱮ ᱜᱟᱛᱮ ᱛᱟᱦᱮᱸᱭᱮᱱᱟ, ᱴᱷᱤᱠ ᱜᱮᱭᱟ᱾ ᱮᱵᱟᱨ ᱜᱟᱛᱮ ᱛᱟᱭᱚᱢ ᱵᱮᱥ ᱵᱷᱟᱞᱤ ᱫᱤᱱ ᱜᱟᱛᱮ ᱛᱟᱦᱮᱸᱭᱮᱱᱟ, ᱵᱮᱥ ᱵᱷᱟᱞᱤ ᱫᱤᱱ ᱜᱟᱛᱮ ᱛᱟᱦᱮᱸᱭᱮᱱᱟ, ᱜᱟᱛᱮ ᱛᱟᱦᱮᱸ ᱛᱟᱦᱮᱸ ᱱᱟᱦᱟᱜ ᱚᱱᱟ ᱜᱟᱛᱮ ᱪᱟᱞᱟᱜ ᱚᱠᱛᱚ ᱨᱮᱜᱮ ᱱᱟᱦᱟᱜ ᱟᱡᱨᱮᱱ ᱵᱟᱹᱦᱩ ᱠᱩᱲᱤ ᱡᱟᱦᱟᱸᱭ ᱠᱟᱱᱟᱭ, ᱵᱟᱹᱦᱩ ᱠᱩᱲᱤ ᱥᱟᱵ ᱧᱟᱢᱮᱫ ᱠᱤᱱᱟ᱾ ᱟᱵᱟᱨ ᱡᱚᱠᱷᱚᱱᱮ ᱥᱟᱵ ᱧᱟᱢᱮᱫ ᱠᱤᱱᱟ, ᱥᱟᱵ ᱧᱟᱢ ᱛᱟᱭᱚᱢ ᱩᱱᱤ ᱟᱡᱨᱮᱱ ᱡᱩᱨᱤ ᱮᱨᱟ ᱚᱠᱚᱭ ᱢᱮᱱᱟᱭᱟ, ᱟᱡᱨᱮᱱ ᱵᱟᱹᱦᱩ ᱠᱩᱲᱤ ᱡᱮᱴᱟ ᱢᱮᱱᱟᱭᱟ, ᱩᱱᱤ ᱠᱩᱠᱞᱤ ᱤᱫᱤ ᱠᱟᱱᱟ ᱡᱮ ᱟᱢ ᱫᱚ ᱱᱤᱱᱟᱹᱜ ᱥᱟᱞ ᱤᱧ ᱥᱚᱸᱜᱮ ᱮᱢ ᱛᱟᱦᱮᱸᱭᱮᱱᱟ, ᱱᱤᱱᱟᱹᱜ ᱥᱟᱞ ᱟᱢ ᱥᱚᱸᱜᱮ ᱮᱢ ᱵᱤᱛᱟᱹᱣ ᱠᱮᱜᱼᱟ, ᱟᱨ ᱱᱮᱛᱟᱝ ᱫᱚ ᱮᱴᱟᱜ ᱠᱩᱲᱤ ᱥᱟᱶᱛᱮ ᱟᱢ ᱫᱚ ᱪᱮᱫᱟᱜ? ᱪᱮᱫᱟᱜ ᱱᱚᱝᱠᱟ? ᱪᱮᱠᱟ ᱵᱚᱞᱮ ᱤᱧ ᱫᱚ ᱢᱚᱱ ᱵᱟᱹᱧ ᱯᱮᱨᱮᱡ ᱫᱟᱲᱮᱭᱟᱢ ᱛᱟᱢ ᱠᱟᱱᱟ ᱥᱮ ᱚᱠᱟ ᱞᱮᱠᱟ? ᱪᱮᱠᱟ ᱵᱚᱞᱮ ᱤᱧᱟᱹᱜ ᱢᱚᱱ, ᱤᱧᱟᱹᱜ ᱫᱚ ᱱᱚᱝᱠᱟ ᱜᱮ ᱤᱱᱟᱹᱜ ᱵᱟᱹᱲᱤᱡ ᱪᱟᱵᱟᱭᱮᱱ ᱛᱤᱧᱟ ᱥᱮ ᱮᱴᱟᱜ ᱠᱩᱲᱤᱢ ᱠᱩᱥᱤᱭᱟᱠᱚ ᱠᱟᱱᱟ? ᱱᱚᱝᱠᱟᱱ ᱠᱟᱛᱷᱟᱭ ᱢᱮᱛᱟᱭ ᱠᱟᱱᱟ᱾ ᱩᱱ ᱡᱚᱠᱷᱚᱡ ᱱᱟᱦᱟᱜ ᱩᱱᱤ ᱠᱚᱲᱟ ᱡᱟᱦᱟᱸᱭ ᱠᱟᱱᱟᱭ, ᱩᱱᱤ ᱠᱚᱲᱟ ᱱᱟᱦᱟᱜ ᱮ ᱨᱟᱸᱜᱟᱜ ᱠᱟᱱᱟ᱾ ᱨᱟᱸᱜᱟᱣ ᱱᱟᱭ, ᱨᱟᱸᱜᱟᱣ ᱠᱟᱛᱮ ᱫᱟᱞ ᱠᱮᱫᱮᱭᱟ᱾ ᱟᱵᱟᱨ ᱫᱟᱞ ᱠᱟᱛᱮ ᱯᱩᱨᱟ ᱟᱪᱪᱷᱟ ᱢᱚᱛᱚᱱ, ᱡᱩᱛ ᱢᱚᱛᱚᱱ ᱮ ᱫᱟᱞ ᱠᱮᱫᱮᱭᱟ᱾ ᱫᱟᱞ ᱛᱟᱭᱚᱢ ᱱᱟᱦᱟᱜ ᱟᱠᱚᱣᱟᱜ ᱫᱩᱣᱟᱹᱨ ᱡᱮᱴᱟ ᱢᱮᱱᱟᱜᱼᱟ, ᱫᱩᱣᱟᱹᱨ ᱜᱟᱱᱟᱰᱤ ᱡᱮᱴᱟ ᱢᱮᱱᱟᱜᱼᱟ, ᱫᱩᱣᱟᱹᱨ ᱨᱮ ᱱᱟᱥᱮᱭᱟᱜ ᱰᱷᱩᱯᱠᱩ ᱩᱥᱩᱞ ᱛᱟᱦᱮᱱ ᱜᱮᱭᱟ, ᱟᱯᱮ ᱯᱮ ᱧᱮᱞ ᱠᱟᱜ ᱜᱮᱭᱟ᱾ ᱫᱩᱣᱟᱹᱨ ᱨᱮ ᱵᱚᱞᱚ ᱚᱠᱛᱚ ᱨᱮ ᱢᱤᱫᱴᱮᱡ ᱩᱥᱩᱞ ᱢᱟᱪᱷᱟ ᱫᱩᱣᱟᱹᱨ ᱨᱮ ᱜᱟᱱᱟᱰᱤ ᱛᱟᱦᱮᱱ ᱜᱮᱭᱟ᱾ ᱚᱱᱟ ᱜᱟᱱᱟᱰᱤ ᱨᱮ ᱫᱟᱞ ᱠᱟᱪᱟ ᱠᱩᱪᱟᱹ ᱠᱟᱛᱮ, ᱫᱟᱞ ᱜᱟᱸᱰᱟ ᱤᱭᱟᱹ ᱠᱟᱛᱮ, ᱫᱟᱞ ᱟᱫᱢᱚᱨᱟ ᱠᱟᱛᱮ ᱱᱟᱦᱟᱜ ᱚᱸᱰᱮᱭ ᱜᱤᱛᱤᱡ ᱤᱫᱤ ᱠᱟᱱᱟ᱾ ᱟᱵᱟᱨ ᱜᱤᱛᱤᱡ ᱛᱟᱭᱚᱢ ᱱᱟᱦᱟᱜ ᱩᱱᱤᱭᱟᱜ ᱦᱚᱴᱚᱜ ᱡᱮᱴᱟ ᱢᱮᱱᱟᱜᱼᱟ, ᱢᱤᱫᱴᱮᱡ ᱦᱟᱹᱥᱩᱣᱟᱹ ᱛᱮ ᱱᱟᱦᱟᱜ ᱮ ᱢᱟᱜ ᱛᱚᱯᱟᱭ ᱠᱟᱱᱟ᱾ ᱦᱮᱸ ᱜᱟᱛᱮ ᱠᱚ, ᱱᱤᱱᱟᱹᱜ ᱜᱮ ᱱᱩᱭ ᱠᱚᱲᱟ ᱜᱤᱫᱽᱨᱟᱹ ᱥᱮ ᱵᱟᱵᱟ ᱦᱚᱲ ᱵᱚᱱ ᱢᱮᱱ ᱫᱟᱲᱮᱭᱟᱜᱼᱟ, ᱱᱤᱱᱟᱹᱜ ᱜᱮ ᱱᱤᱨᱢᱟᱭᱟ, ᱱᱤᱱᱟᱹᱜ ᱜᱮ ᱠᱩᱢᱟᱭᱟ, ᱴᱷᱤᱠ ᱜᱮᱭᱟ᱾ ᱛᱚ ᱱᱩᱱᱟᱹᱜ ᱜᱟᱱ ᱠᱩᱢᱟᱭᱟ ᱞᱮᱱᱠᱷᱟᱱ ᱦᱚᱸ ᱵᱟᱝ ᱴᱷᱤᱠᱟ ᱵᱷᱟᱹᱭ᱾ ᱠᱟᱨᱚᱱ ᱤᱧᱟᱹᱜ ᱠᱟᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱢᱤᱫᱴᱮᱡ ᱮᱴᱟᱜ ᱠᱩᱲᱤ ᱠᱷᱟᱹᱛᱤᱨ ᱛᱮ ᱟᱢᱨᱮᱱ ᱱᱤᱡᱮᱨ ᱜᱚᱜᱚ ᱦᱚᱲ, ᱟᱢᱨᱮᱱ ᱱᱤᱡᱮᱨ ᱡᱟᱦᱟᱸᱭ ᱡᱩᱨᱤ ᱠᱟᱱ ᱛᱟᱢᱟᱭ, ᱱᱟᱦᱟᱜ ᱱᱩᱭ ᱢᱟᱜ ᱜᱚᱡ ᱫᱚ ᱟᱹᱰᱤ ᱢᱟᱨᱟᱝ ᱠᱟᱛᱷᱟ ᱠᱟᱱᱟ᱾ ᱛᱚ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱟᱵᱚ ᱠᱚᱲᱟ ᱜᱤᱫᱽᱨᱟᱹ ᱡᱮ ᱵᱚᱞᱮ ᱢᱤᱫᱴᱮᱡ ᱵᱟᱵᱚᱱ ᱦᱩᱫᱤᱥ ᱫᱟᱲᱮᱭᱟᱜᱼᱟ, ᱡᱮ ᱵᱚᱞᱮ ᱢᱤᱫᱴᱮᱡ ᱮᱴᱟᱜ ᱜᱮᱨ ᱡᱟᱹᱛ ᱟᱭᱳ ᱦᱚᱲ ᱠᱟᱨᱚᱱᱟᱜ ᱛᱮ ᱱᱤᱡᱮᱨ ᱜᱚᱜᱚ ᱦᱚᱲ, ᱱᱤᱡᱮᱨ ᱡᱩᱨᱤ ᱪᱮᱫᱟᱜ ᱵᱚᱱ ᱱᱚᱝᱠᱟ ᱵᱚᱱ ᱠᱷᱚᱛᱤᱭᱮᱫ ᱠᱚᱣᱟ? ᱟᱨ ᱱᱩᱭ ᱡᱟᱦᱟᱸ ᱱᱩᱭ ᱠᱚᱲᱟ ᱱᱚᱝᱠᱟᱭ ᱠᱟᱹᱢᱤ ᱠᱟᱜᱼᱟ, ᱛᱚ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮ ᱱᱤᱭᱟᱹ ᱠᱟᱛᱷᱟ ᱫᱚ᱾ ᱟᱨᱦᱚᱸ ᱩᱱᱤ ᱠᱚᱲᱟᱣᱟᱜ ᱥᱟᱦᱚᱥ ᱛᱤᱱᱟᱹᱜ, ᱡᱮ ᱡᱚᱠᱷᱚᱱ ᱠᱷᱟᱡ ᱜᱮ ᱩᱱᱤ ᱱᱟᱦᱟᱜ ᱢᱟᱜ ᱛᱚᱯᱟᱜ ᱟᱫᱮ ᱠᱟᱱᱟ, ᱦᱚᱴᱚᱜ ᱢᱤᱫ ᱥᱮᱫ ᱟᱨ ᱦᱚᱲᱢᱚ ᱢᱤᱫ ᱥᱮᱫ, ᱢᱟᱜ ᱛᱚᱯᱟᱜ ᱛᱟᱭᱚᱢ ᱱᱟᱦᱟᱜ ᱜᱚᱴᱟ ᱫᱩᱣᱟᱹᱨ ᱥᱮ ᱜᱚᱴᱟ ᱚᱲᱟᱜ ᱢᱟᱭᱟᱢ ᱛᱮ ᱯᱮᱨᱮᱡ ᱪᱟᱵᱟᱭᱮᱱᱟ᱾ ᱮᱵᱟᱨ ᱯᱮᱨᱮᱡ ᱛᱟᱭᱚᱢ ᱱᱟᱦᱟᱜ ᱚᱱᱟ ᱵᱚᱦᱚᱜ ᱡᱮᱴᱟ ᱢᱮᱱᱟᱜᱼᱟ, ᱢᱟᱜ ᱛᱚᱯᱟᱜ ᱠᱟᱛᱮ ᱜᱚᱴᱟ ᱟᱛᱳ ᱴᱚᱞᱟ ᱨᱮ ᱟᱥᱮᱱᱮ ᱞᱟᱜᱟᱣ ᱮᱱᱟ᱾ ᱵᱚᱦᱚᱜ ᱨᱮ ᱥᱟᱵ ᱠᱮᱫᱟ, ᱩᱵ ᱨᱮ ᱥᱟᱵ ᱠᱮᱫᱟ, ᱥᱟᱵ ᱛᱟᱭᱚᱢ ᱱᱟᱦᱟᱜ ᱜᱚᱴᱟ ᱟᱛᱳ ᱴᱚᱞᱟ ᱨᱮ ᱟᱥᱮᱱ ᱠᱮᱫᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ ᱚᱠᱟ ᱞᱮᱠᱟ ᱱᱩᱭᱟᱜ ᱥᱟᱦᱚᱥ, ᱱᱚᱝᱠᱟ ᱚᱠᱟ ᱞᱮᱠᱟ ᱱᱩᱭᱟᱜ ᱫᱟᱨᱤᱱᱫᱟ ᱵᱟᱹᱲᱤᱡ ᱠᱟᱨᱛᱩᱛ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱡᱮ ᱜᱚᱴᱟ ᱴᱚᱞᱟ ᱯᱟᱲᱟ ᱩᱱᱤ ᱟᱡᱨᱮᱱ ᱵᱟᱹᱦᱩ ᱠᱩᱲᱤᱭᱟᱜ ᱦᱚᱴᱚᱜ ᱢᱟᱜ ᱛᱚᱯᱟᱜ ᱠᱟᱛᱮ, ᱵᱚᱦᱚᱜ ᱢᱚᱛᱚᱡ ᱩᱵ ᱨᱮ ᱥᱟᱵ ᱠᱟᱛᱮ ᱱᱟᱦᱟᱜ ᱜᱚᱴᱟ ᱴᱚᱞᱟ ᱯᱟᱲᱟᱭ ᱟᱥᱮᱱᱮ ᱠᱟᱱᱟ᱾ ᱮᱵᱟᱨ ᱴᱚᱞᱟ ᱯᱟᱲᱟ ᱨᱮ ᱟᱥᱮᱱ ᱵᱷᱟᱜᱟᱣ ᱠᱟᱛᱮ ᱱᱟᱦᱟᱜ ᱟᱨᱦᱚᱸ ᱚᱱᱟ ᱛᱟᱭᱚᱢ ᱱᱟᱦᱟᱜ ᱩᱱᱤ ᱛᱷᱟᱱᱟ ᱨᱮ ᱪᱟᱞᱟᱜ ᱠᱟᱱᱟ, ᱛᱷᱟᱱᱟ ᱨᱮ ᱥᱤᱞᱮᱱᱰᱟᱨᱚᱜ ᱠᱟᱱᱟ᱾ ᱛᱚ ᱭᱟᱨ ᱜᱟᱛᱮ ᱠᱚ, ᱤᱧᱟᱹᱜ ᱠᱟᱦᱱᱟ ᱫᱚ ᱱᱚᱣᱟ ᱠᱟᱱᱟ ᱡᱮ ᱵᱚᱞᱮ ᱟᱢ ᱠᱚᱲᱟᱧ ᱢᱮᱛᱟᱢ ᱠᱟᱱᱟ ᱡᱮ ᱵᱚᱞᱮ ᱟᱢ ᱡᱮ ᱵᱚᱞᱮ ᱱᱚᱜᱼᱚᱭ ᱡᱮᱢ ᱠᱟᱹᱢᱤ ᱠᱮᱫᱟ, ᱟᱹᱰᱤ ᱵᱷᱟᱞᱤᱢ ᱠᱟᱹᱢᱤ ᱠᱮᱫᱟ᱾ ᱟᱢ ᱡᱮ ᱱᱚᱜᱼᱚᱭ ᱟᱢᱨᱮᱱ ᱡᱩᱨᱤ ᱮᱨᱟᱢ ᱜᱚᱡ ᱠᱮᱫᱮᱭᱟ, ᱟᱢᱨᱮᱱ ᱡᱩᱨᱤ ᱮᱨᱟ ᱱᱚᱝᱠᱟᱢ ᱥᱟᱢᱟᱜ ᱜᱚᱡ ᱠᱮᱫᱮᱭᱟ, ᱱᱚᱣᱟ ᱠᱤ ᱵᱷᱟᱞᱤᱢ ᱠᱟᱹᱢᱤ ᱠᱮᱫᱟ? ᱢᱤᱫᱴᱮᱡ ᱠᱩᱲᱤ ᱜᱤᱫᱽᱨᱟᱹ ᱠᱷᱟᱹᱛᱤᱨ ᱛᱮ ᱱᱚᱣᱟ ᱠᱤ ᱵᱷᱟᱞᱤᱢ ᱠᱟᱹᱢᱤ ᱠᱮᱫᱟ? ᱡᱟᱦᱟᱸ ᱞᱮᱠᱟ ᱵᱟᱲᱟᱭ ᱧᱟᱢ ᱠᱟᱱᱟ ᱱᱤᱛ ᱫᱷᱟᱹᱨᱤᱡ ᱛᱮ, ᱩᱱᱤ ᱠᱚᱲᱟ ᱫᱚ ᱱᱟᱦᱟᱜ ᱱᱤᱛᱚᱝ ᱫᱚ ᱚᱲᱟᱜ ᱨᱮᱫᱚ ᱵᱟᱹᱱᱩᱭᱟ, ᱱᱟᱦᱟᱜ ᱦᱮᱯᱟᱡᱚᱛ ᱨᱮ ᱢᱮᱱᱟᱭᱟ, ᱯᱩᱞᱤᱥᱟᱜ ᱦᱮᱯᱟᱡᱚᱛ ᱨᱮ ᱢᱮᱱᱟᱭᱟ, ᱴᱷᱤᱠ ᱜᱮᱭᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱵᱚ ᱠᱚᱲᱟ ᱜᱤᱫᱽᱨᱟᱹ ᱦᱚᱸ ᱛᱤᱱᱟᱹᱜ ᱱᱤᱪᱮ ᱠᱚ ᱜᱤᱨᱟᱹᱣ ᱪᱩᱠᱟᱹᱣ ᱠᱟᱱᱟ, ᱛᱤᱱᱟᱹᱜ ᱞᱟᱛᱟᱨ ᱠᱚ ᱧᱩᱨᱩ ᱪᱩᱠᱟᱹᱣ ᱠᱟᱱᱟ, ᱡᱮ ᱵᱚᱞᱮ ᱱᱤᱡᱮᱨ ᱜᱚᱜᱚ ᱦᱚᱲ ᱜᱮ ᱱᱚᱝᱠᱟ ᱢᱟᱜ ᱮᱫ ᱠᱚᱣᱟ ᱠᱚ, ᱜᱚᱡ ᱮᱫ ᱠᱚᱣᱟ ᱠᱚ᱾ ᱟᱨ ᱱᱚᱝᱠᱟᱱ ᱠᱚᱲᱟ ᱜᱤᱫᱽᱨᱟᱹ ᱥᱟᱶ ᱛᱮᱫᱚ ᱡᱟᱦᱟᱱᱟᱜ ᱫᱚ ᱵᱟᱝ, ᱤᱧ ᱛᱚᱨᱚᱯ ᱥᱮᱫ ᱠᱷᱚᱱ ᱫᱚ, ᱟᱯᱮᱭᱟᱜ ᱚᱯᱤᱱᱤᱭᱚᱱ ᱫᱚ ᱵᱟᱹᱧ ᱢᱮᱱ ᱫᱟᱲᱮᱭᱟᱜ ᱠᱟᱱᱟ, ᱟᱯᱮᱭᱟᱜ ᱚᱯᱤᱱᱤᱭᱚᱱ ᱫᱚ ᱤᱧ ᱯᱮ ᱵᱟᱲᱟᱭ ᱦᱚᱪᱚᱧᱟ᱾ ᱛᱚ ᱤᱧ ᱛᱚᱨᱚᱯ ᱥᱮᱫ ᱠᱷᱚᱱ ᱫᱚ ᱯᱷᱟᱸᱥᱤ ᱮᱢ ᱫᱚᱨᱠᱟᱨ᱾ ᱦᱮᱸ ᱜᱟᱛᱮ ᱠᱚ, ᱠᱟᱨᱚᱱ ᱪᱮᱫᱟᱜ ᱥᱮ ᱱᱚᱝᱠᱟᱱ ᱠᱩᱢᱟᱹᱭᱟ, ᱱᱚᱝᱠᱟᱱ ᱫᱟᱨᱤᱱᱫᱟ, ᱱᱚᱝᱠᱟᱱ ᱢᱟᱯᱷᱤᱭᱟ, ᱱᱚᱝᱠᱟᱱ ᱴᱟᱹᱠᱟᱹ ᱪᱚᱫᱟ ᱦᱚᱲ ᱥᱟᱶ ᱛᱮᱫᱚ ᱟᱭᱤᱱᱤ ᱵᱷᱟᱵᱮ ᱡᱟᱛᱮ ᱯᱷᱟᱸᱥᱤ ᱨᱮᱱᱟᱜ ᱥᱟᱡᱟ ᱦᱩᱭᱩᱜᱚᱜ ᱛᱟᱠᱚ᱾ ᱤᱧᱟᱹᱜ ᱠᱟᱦᱱᱟ ᱫᱚ ᱱᱚᱣᱟ ᱠᱟᱱᱟ ᱜᱟᱛᱮ ᱠᱚ᱾ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ ᱜᱟᱛᱮ ᱠᱚ, ᱴᱷᱤᱠ ᱜᱮᱭᱟ? ᱛᱚ ᱱᱚᱣᱟ ᱫᱚ ᱤᱧ ᱫᱚ ᱟᱹᱰᱤ ᱵᱟᱹᱲᱤᱡ ᱤᱧ ᱢᱮᱛᱟᱣᱟᱜ ᱠᱟᱱᱟ, ᱠᱟᱨᱚᱱ ᱪᱮᱫᱟᱜ ᱥᱮ ᱱᱚᱜᱼᱚᱭ ᱡᱟᱦᱟᱸᱭ ᱠᱟᱹᱢᱤ ᱠᱮᱫᱟ ᱱᱩᱭ ᱠᱚᱲᱟ ᱜᱤᱫᱽᱨᱟᱹ, ᱱᱩᱭ ᱞᱮᱠᱟ ᱟᱞᱚᱯᱮ ᱠᱟᱹᱢᱤ ᱛᱟᱵᱚᱱᱟ ᱟᱨ ᱱᱩᱭ ᱞᱮᱠᱟ ᱟᱞᱚᱯᱮ ᱪᱚᱞᱚᱱ ᱛᱟᱵᱚᱱᱟ᱾ ᱱᱩᱭ ᱫᱮᱠᱷᱟ ᱫᱮᱠᱷᱤ ᱛᱮ ᱟᱭᱢᱟ ᱠᱚᱲᱟᱣᱟᱜ ᱥᱮ ᱠᱩᱲᱤᱭᱟᱜ ᱱᱚᱡᱚᱨ ᱨᱮ ᱱᱟᱦᱟᱜ ᱪᱟᱞᱟᱜᱼᱟ, ᱟᱨ ᱥᱮ ᱵᱟᱝ ᱱᱩᱭ ᱠᱚᱲᱟ ᱧᱮᱞᱛᱮ ᱟᱞᱚᱯᱮ ᱪᱮᱫ ᱛᱟᱵᱚᱱᱟ ᱱᱚᱝᱠᱟ᱾ ᱱᱩᱭ ᱠᱚᱲᱟ ᱫᱚ ᱟᱹᱰᱤ ᱞᱟᱹᱴᱩ ᱥᱟᱡᱟᱭ ᱧᱟᱢᱟ ᱱᱤᱛᱚᱝ ᱫᱚ, ᱡᱤᱵᱚᱱ ᱡᱟᱵᱚᱱ ᱠᱟᱨᱟᱫᱚᱱᱰᱚᱭ ᱧᱟᱢᱟ ᱥᱮ ᱪᱮᱫ ᱞᱮᱠᱟᱭ ᱧᱟᱢᱟ, ᱛᱚᱵᱮ ᱥᱟᱡᱟ ᱫᱚ ᱵᱷᱟᱞᱤ ᱢᱚᱛᱚ ᱜᱮᱭ ᱧᱟᱢᱟ᱾ ᱱᱤᱛᱚᱝ ᱫᱚ ᱡᱮᱞ ᱠᱷᱟᱱᱟ ᱨᱮ ᱢᱮᱱᱟᱭᱟ, ᱦᱮᱯᱟᱡᱚᱛ ᱨᱮ ᱢᱮᱱᱟᱭᱟ, ᱯᱩᱞᱤᱥ ᱦᱮᱯᱟᱡᱚᱛ ᱨᱮ ᱢᱮᱱᱟᱭᱟ, ᱡᱮᱞ ᱨᱮ ᱱᱤᱛᱚᱝ ᱫᱚ ᱚᱲᱟᱜ ᱨᱮᱫᱚ ᱵᱟᱹᱱᱩᱭᱟ᱾ ᱛᱚ ᱚᱱᱟᱜᱤᱧ ᱢᱮᱱᱟ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱵᱟᱲᱟᱭ ᱦᱚᱪᱚᱧᱟ᱾ ᱟᱨ ᱱᱚᱣᱟ ᱡᱟᱦᱟᱸ ᱵᱷᱤᱰᱤᱭᱳ ᱠᱞᱤᱯ ᱠᱟᱱᱟ, ᱵᱷᱤᱰᱤᱭᱳ ᱠᱞᱤᱯ ᱫᱚ ᱤᱧ ᱫᱚ ᱤᱭᱩᱴᱩᱵᱽ ᱨᱮᱫᱚ ᱵᱟᱹᱧ ᱫᱮᱠᱷᱟᱣ ᱫᱟᱲᱮᱭᱟᱯᱮᱭᱟ, ᱠᱟᱨᱚᱱ ᱪᱮᱫᱟᱜ ᱥᱮ ᱟᱹᱰᱤ ᱛᱮᱫ ᱠᱷᱟᱛᱟᱨᱱᱟᱠ ᱜᱮᱭᱟ, ᱠᱟᱨᱚᱱ ᱤᱧ ᱧᱮᱞ ᱠᱮᱜᱼᱟ ᱟᱹᱰᱤ ᱛᱮᱫ ᱠᱷᱟᱛᱟᱨᱱᱟᱠ ᱜᱮᱭᱟ, ᱟᱹᱰᱤ ᱛᱮᱫ ᱰᱮᱧᱡᱟᱨ ᱜᱮᱭᱟ᱾ ᱤᱧ ᱱᱚᱣᱟ ᱵᱷᱤᱰᱤᱭᱳ ᱨᱮᱫᱚ ᱵᱟᱹᱧ ᱫᱮᱠᱷᱟᱣ ᱫᱟᱲᱮᱭᱟᱯᱮ ᱠᱟᱱᱟ᱾ ᱱᱚᱣᱟ ᱯᱷᱳᱴᱳᱧ ᱩᱫᱩᱜ ᱟᱯᱮ ᱠᱟᱱᱟ, ᱯᱷᱳᱴᱳ ᱧᱮᱞ ᱠᱟᱛᱮ ᱜᱮ ᱟᱯᱮ ᱥᱚᱱᱛᱩᱥᱴᱚ ᱛᱟᱦᱮᱱ ᱛᱟᱵᱚᱱ ᱯᱮ ᱟᱨ ᱵᱩᱡᱷᱟᱹᱣ ᱛᱟᱵᱚᱱ ᱯᱮ, ᱵᱩᱡᱷᱟᱹᱣ ᱨᱮᱱᱟᱜ ᱪᱮᱥᱴᱟᱭ ᱛᱟᱵᱚᱱ ᱯᱮ᱾ ᱟᱨ ᱵᱟᱹᱦᱩ ᱠᱩᱲᱤ ᱠᱚ ᱥᱚᱸᱜᱮ ᱱᱚᱝᱠᱟ ᱫᱚ ᱵᱟᱵᱚᱱ ᱱᱟᱦᱟᱪᱟᱨᱟ ᱟᱨ ᱵᱟᱵᱚᱱ ᱚᱛᱛᱟᱪᱟᱨ ᱠᱚᱣᱟ, ᱴᱷᱤᱠ ᱜᱮᱭᱟ? ᱛᱚ ᱠᱚᱲᱟ ᱜᱤᱫᱽᱨᱟᱹ ᱵᱩᱡᱷᱟᱹᱣ ᱛᱟᱵᱚᱱ ᱯᱮ, ᱠᱟᱨᱚᱱ ᱱᱚᱝᱠᱟ ᱵᱟᱵᱚᱱ ᱠᱟᱹᱢᱤᱭᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱠᱟᱱᱟ, ᱤᱧ ᱵᱟᱲᱟᱭ ᱦᱚᱪᱚᱧ ᱜᱟᱛᱮ ᱠᱚ, ᱟᱨ ᱚᱱᱟ ᱨᱮᱱᱟᱜ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾